ᱵᱤᱥᱩᱭ ᱵᱞᱚᱠ, ᱞᱳᱦᱟᱠᱟᱱᱤ ᱡᱤᱯᱤ, ᱵᱟᱝᱠᱤᱯᱤᱲ᱾ ᱵᱟᱝᱠᱤᱯᱤᱲ ᱟᱹᱛᱩ ᱛᱟᱞᱟᱨᱮ ᱢᱮᱱᱟᱜᱼᱟ ᱠᱚᱨᱡᱮ ᱟᱹᱛᱩ᱾ ᱠᱚᱨᱡᱮ ᱟᱹᱛᱩ ᱨᱮ ᱛᱮᱦᱮᱧ ᱦᱩᱰᱩᱨ ᱵᱤᱡᱽᱞᱤ ᱛᱮ ᱢᱟᱭᱱᱟ ᱦᱮᱢᱵᱨᱚᱢᱟᱜ ᱡᱤᱵᱚᱱ ᱫᱚ ᱪᱟᱞᱟᱣ ᱟᱠᱟᱱᱟ, ᱵᱟᱝᱢᱟ ᱠᱤᱱ ᱵᱚᱸᱜᱟ ᱛᱟᱞᱟᱭᱮᱱᱟ᱾ ᱤᱧᱟᱹᱜ ᱧᱩᱛᱩᱢ ᱢᱚᱢᱚᱛᱟ ᱦᱮᱢᱵᱨᱚᱢ, ᱟᱭᱳᱣᱟᱜ ᱧᱩᱛᱩᱢ ᱢᱟᱭᱱᱟ ᱦᱮᱢᱵᱨᱚᱢ᱾ ᱩᱱᱤ ᱵᱟᱹᱫᱽ ᱠᱟᱹᱢᱤ ᱪᱟᱞᱟᱣ ᱞᱮᱱᱟ ᱟᱨ ᱵᱟᱹᱫᱽ ᱠᱟᱹᱢᱤ ᱨᱮ ᱫᱟᱜ ᱮ ᱧᱩ ᱠᱮᱫ, ᱛᱟᱨᱯᱚᱨᱮ ᱞᱟᱭᱴᱤᱝ ᱡᱩᱜᱩ ᱱᱚᱣᱟ ᱜᱷᱚᱴᱚᱱᱟ ᱜᱷᱚᱴᱟᱣ ᱮᱱᱟ᱾ ᱛᱤᱱᱟᱹᱜ ᱥᱟᱸᱜᱮ ᱯᱮ ᱪᱟᱞᱟᱣ ᱛᱟᱦᱮᱱ ᱵᱟᱹᱫᱽ ᱠᱟᱹᱢᱤ? ᱵᱟᱹᱫᱽ ᱠᱟᱹᱢᱤ ᱵᱟᱹᱦᱩ ᱟᱨ ᱟᱭᱳ ᱠᱤᱱ ᱪᱟᱞᱟᱣ ᱞᱮᱱᱟ᱾ ᱩᱱᱤ ᱵᱟᱹᱦᱩ ᱡᱟᱥᱴ ᱞᱟᱭᱴᱤᱝ ᱮᱱᱟ, ᱩᱱᱤ ᱱᱟᱥᱮᱱᱟᱜ ᱤᱭᱟᱹ ᱫᱷᱟᱨᱟ, ᱞᱟᱭᱴᱤᱝ ᱛᱮ ᱤᱭᱟᱹ ᱫᱷᱟᱨᱟ ᱵᱩᱡᱷᱟᱹᱣ ᱠᱮᱫᱼᱟ, ᱛᱚ ᱩᱱᱤ ᱫᱚ ᱴᱷᱤᱠ ᱜᱮᱭᱟ᱾ ᱟᱭᱳ ᱫᱚ ᱤᱭᱟᱹᱭᱮᱱᱟ᱾ ᱟᱭᱳ ᱫᱚ ᱯᱩᱨᱟᱹ ᱚᱸᱰᱮ ᱜᱮ ᱵᱚᱸᱜᱟ ᱛᱟᱞᱟ ᱞᱮᱱᱟᱭ? ᱵᱟᱝᱟ, ᱦᱚᱥᱯᱤᱴᱟᱞ ᱨᱮ ᱟᱹᱜᱩ ᱦᱚᱨ ᱨᱮ᱾ ᱟᱹᱞᱤᱧᱟᱜ ᱧᱩᱛᱩᱢ ᱫᱚ ᱢᱟᱞᱦᱟ ᱦᱮᱢᱵᱨᱚᱢ᱾ ᱟᱨ ᱡᱟᱦᱟᱸᱭ ᱱᱤᱛᱚᱜ ᱵᱚᱸᱜᱟ ᱛᱟᱞᱟᱭᱮᱱᱟ, ᱩᱱᱤ ᱫᱚ ᱟᱹᱵᱤᱱ ᱫᱚ ᱪᱤᱞᱤ ᱥᱚᱢᱯᱚᱨᱠᱚ ᱦᱩᱭᱩᱜᱼᱟ? ᱟᱹᱞᱤᱧ ᱩᱱᱤ ᱦᱟᱱᱦᱟᱨ ᱟᱭᱳ ᱠᱟᱱᱟᱭ᱾ ᱛᱤᱱ ᱡᱚᱠᱷᱚᱱ ᱱᱚᱣᱟ ᱜᱷᱚᱴᱚᱱᱟ ᱦᱩᱭᱱᱟ ᱟᱨ ᱚᱠᱟᱨᱮ ᱦᱩᱭᱱᱟ ᱱᱚᱣᱟ? ᱱᱚᱣᱟ ᱫᱚ 2ᱴᱟ ᱞᱮᱠᱟ ᱦᱩᱭ ᱟᱠᱟᱱᱟ ᱟᱨ ᱵᱟᱹᱫᱽ ᱨᱮ ᱦᱩᱭ ᱟᱠᱟᱱᱟ᱾ ᱛᱤᱱᱟᱹᱜ ᱥᱟᱸᱜᱮ ᱵᱟᱹᱫᱽ ᱯᱮ ᱪᱟᱞᱟᱣ ᱛᱟᱦᱮᱱ? ᱵᱟᱨ ᱦᱚᱲ ᱜᱮᱞᱤᱧ ᱛᱟᱦᱮᱸ ᱞᱮᱱᱟ᱾ ᱚᱠᱚᱭ ᱚᱠᱚᱭ ᱵᱤᱱ ᱪᱟᱞᱟᱣ ᱛᱟᱦᱮᱱ ᱵᱟᱹᱫᱽ? ᱟᱹᱞᱤᱧ ᱜᱮ᱾ ᱟᱨ ᱚᱠᱚᱭ ᱦᱚᱸ ᱵᱟᱠᱚ ᱛᱟᱦᱮᱸ ᱠᱟᱱᱟ? ᱛᱟᱦᱮᱸ ᱞᱮᱱᱟ ᱠᱚ ᱤᱱᱟᱹ ᱥᱩᱨ ᱠᱚᱨᱮ, ᱫᱟᱹᱲ ᱠᱮᱜᱼᱟ ᱠᱚ᱾ ᱟᱨ ᱚᱠᱚᱭ ᱠᱚ, ᱟᱹᱵᱤᱱ ᱫᱚ ᱵᱟᱹᱵᱤᱱ ᱪᱤᱠᱟᱹ ᱟᱠᱟᱱᱟ ᱛᱚ? ᱟᱹᱞᱤᱧ ᱚᱱᱟ ᱟᱨᱛᱷᱤᱝ ᱧᱚᱜ ᱮᱱᱟᱞᱤᱧ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹ ᱟᱠᱟᱱᱟ᱾ ᱟᱹᱞᱤᱧ ᱫᱚ ᱦᱩᱭᱩᱜ ᱠᱟᱱᱟᱞᱤᱧ ᱵᱤᱡᱮᱛᱟᱲᱟ ᱵᱟᱭᱜᱷᱟᱴᱟ ᱯᱚᱧᱪᱟᱭᱮᱛ ᱥᱚᱢᱤᱛᱤ ᱨᱤᱱᱤᱡ PRI member mister Pithu ᱦᱟᱸᱥᱫᱟ ᱟᱨ ᱥᱩᱱᱫᱚᱨ ᱵᱟᱹᱵᱩ ᱛᱟᱹᱠᱤᱱ᱾ ᱡᱮᱦᱮᱛᱩ ᱛᱮᱦᱮᱧ ᱟᱞᱮ ᱱᱚᱰᱮ ᱱᱚᱣᱟ ᱞᱳᱦᱟᱠᱟᱱᱤ ᱯᱚᱧᱪᱟᱭᱮᱛ ᱠᱩᱨᱡᱟᱹᱭ ᱜᱨᱟᱢ ᱯᱚᱧᱪᱟᱭᱮᱛ ᱨᱮ ᱛᱚ ᱞᱟᱭᱴᱤᱝ ᱡᱚ ᱦᱩᱭᱱᱟ ᱚᱜᱷᱚᱴᱚᱱᱟ, ᱛᱚ ᱪᱟᱸᱫᱚ ᱵᱚᱸᱜᱟᱣᱟᱜ ᱠᱟᱛᱷᱟ ᱚᱱᱟ ᱢᱟ ᱵᱟᱵᱚ ᱢᱮᱱ ᱫᱟᱲᱮᱭᱟᱜ ᱠᱟᱱᱟ ᱚᱠᱚᱭ ᱦᱚᱸ᱾ ᱛᱚ ᱵᱟᱲᱟᱭ ᱠᱮᱜᱼᱟ ᱞᱤᱧ ᱟᱹᱞᱤᱧ ᱱᱚᱣᱟ ᱞᱟᱭᱴᱤᱝ ᱨᱮ ᱢᱤᱫᱴᱟᱝ ᱡᱤᱵᱚᱱ ᱪᱟᱞᱟᱣᱮᱱᱟ, ᱩᱱᱤᱭᱟᱜ ᱧᱩᱛᱩᱢ ᱢᱟᱭᱱᱚ ᱦᱮᱢᱵᱨᱚᱢ ᱛᱤᱠᱤᱱ᱾ ᱡᱮᱦᱮᱛᱩ ᱟᱹᱠᱤᱱᱟᱜ ᱡᱤᱵᱚᱱ ᱪᱟᱞᱟᱣᱮᱱᱟ, ᱥᱚᱨᱠᱟᱨ ᱴᱷᱮᱱ ᱟᱹᱞᱤᱧ ᱫᱟᱹᱵᱤ ᱞᱤᱧ ᱫᱚᱦᱚᱭᱮᱫᱼᱟ, ᱱᱩᱠᱩ ᱡᱮᱦᱮᱛᱩ ᱚᱠᱚᱭ ᱢᱮᱱ ᱠᱷᱟᱱ ᱚᱜᱚᱢ ᱫᱚᱨᱭᱟ ᱫᱟᱜ ᱨᱮ ᱰᱷᱚᱸᱜᱟ ᱞᱟᱹᱣᱴᱟᱹᱣᱮᱱ ᱞᱮᱠᱟ ᱛᱮᱦᱮᱧ ᱱᱚᱰᱮ ᱟᱠᱚᱣᱟᱜ ᱵᱟᱹᱛᱤ ᱤᱬᱤᱡ ᱟᱠᱟᱱᱟ᱾ ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱᱮᱫᱼᱟ, ᱯᱚᱧᱪᱟᱭᱮᱛ ᱯᱟᱦᱴᱟ ᱠᱷᱚᱱ ᱫᱚ ᱵᱟᱝᱟ, ᱥᱚᱨᱠᱟᱨ ᱯᱟᱦᱴᱟ ᱠᱷᱚᱱ ᱫᱚ ᱵᱟᱝᱟ, ᱟᱹᱞᱤᱧ ᱫᱚ ᱥᱮᱱᱴᱨᱟᱞ ᱜᱚᱵᱷᱢᱮᱱᱴ ᱯᱟᱦᱴᱟ ᱠᱷᱚᱱ ᱞᱤᱧ ᱢᱮᱱᱮᱫᱼᱟ, ᱟᱹᱞᱤᱧ ᱱᱚᱣᱟ ᱯᱩᱭᱥᱟᱹ ᱫᱚ ᱚᱱᱩᱫᱟᱱ ᱡᱟᱦᱟᱸᱭ ᱢᱮᱱᱮᱫᱼᱟ ᱥᱚᱨᱠᱟᱨ ᱨᱮ ᱮᱢᱚᱜ ᱠᱟᱱ ᱦᱤᱥᱟᱹᱵ ᱛᱮ, ᱱᱤᱛᱚᱜ ᱢᱟ ᱵᱚᱸᱜᱟ ᱫᱤᱥᱚᱢ ᱫᱚ ᱩᱱᱤ ᱢᱟ ᱦᱚᱲ ᱢᱟᱭ ᱵᱚᱸᱜᱟᱭᱮᱱᱟ, ᱡᱤᱵᱚᱱ ᱫᱚ ᱵᱟᱭ ᱧᱟᱢ ᱨᱩᱣᱟᱹᱲᱟ᱾ ᱛᱚ ᱟᱹᱞᱤᱧ ᱞᱤᱧ ᱢᱮᱱᱮᱫᱼᱟ, ᱡᱟᱦᱟᱸ ᱛᱤᱱᱟᱹᱜ ᱥᱚᱨᱠᱟᱨᱟᱜ ᱥᱚᱦᱟᱭᱚᱛᱟ ᱢᱮᱱᱟᱜᱼᱟ, ᱤᱱᱟᱹ ᱨᱮᱦᱚᱸ ᱮᱢᱟ ᱠᱚᱢᱟ ᱠᱚ, ᱟᱨ ᱱᱚᱣᱟ ᱚᱲᱟᱜ ᱫᱩᱣᱟᱹᱨ ᱠᱚ ᱡᱟᱦᱟᱸ ᱛᱤᱱᱟᱹᱜ ᱨᱮᱸᱜᱮᱡ ᱚᱨᱮᱡ ᱟᱠᱟᱱᱟ ᱠᱚ, ᱚᱱᱟ ᱨᱮᱭᱟᱜ ᱥᱚᱦᱟᱭᱚᱛᱟ ᱠᱚ ᱧᱟᱢ ᱞᱟᱹᱜᱤᱫ ᱟᱹᱞᱤᱧ ᱫᱚ ᱯᱩᱨᱟᱹᱯᱩᱨᱤ ᱫᱟᱹᱵᱤ ᱞᱤᱧ ᱫᱚᱦᱚᱭᱮᱫᱼᱟ ᱟᱹᱞᱤᱧ᱾ ᱵᱤᱡᱮᱛᱟᱲᱟ ᱠᱷᱚᱱ ᱞᱟᱹᱠᱷᱟᱹᱭ ᱢᱩᱨᱢᱩ ᱨᱤᱯᱳᱨᱴ, ᱱᱤᱭᱩᱡᱽ